ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚ ᱱᱚᱣᱟ ᱵᱷᱤᱰᱤᱭᱳ ᱴᱳᱴᱟᱞᱤ ᱜᱮ ᱟᱞᱚᱯᱮ ᱥᱠᱤᱯᱟ, ᱟᱹᱰᱤ ᱢᱚᱱᱮ ᱠᱟᱛᱮ ᱧᱮᱞ ᱯᱮ᱾ ᱟᱹᱰᱤ ᱥᱤᱠᱷᱤᱛᱟ ᱡᱤᱱᱤᱥ ᱜᱮ ᱛᱮᱦᱮᱧ ᱱᱚᱣᱟ ᱴᱚᱯᱤᱠ ᱪᱮᱛᱟᱱ ᱪᱟᱞᱟᱜ ᱠᱟᱱᱟ᱾ ᱟᱨ ᱱᱚᱣᱟ ᱦᱚᱭᱛᱳ ᱱᱚᱣᱟ ᱵᱷᱤᱰᱤᱭᱳ ᱧᱮᱞ ᱯᱚᱨᱮ ᱟᱯᱮᱭᱟᱜ ᱡᱤᱵᱚᱱ ᱞᱟᱭᱤᱯᱷ ᱠᱚ ᱵᱚᱫᱚᱞ ᱦᱩᱭ ᱫᱟᱲᱮᱭᱟᱜᱼᱟ᱾ ᱟᱨ ᱟᱹᱰᱤ ᱯᱚᱭᱮᱱᱴ ᱯᱚᱭᱮᱱᱴ ᱡᱤᱱᱤᱥᱴᱟ ᱱᱚᱰᱮ ᱞᱟᱹᱭ ᱦᱩᱭ ᱟᱠᱟᱱᱟ᱾ ᱟᱯᱮ ᱵᱷᱤᱰᱤᱭᱳ ᱟᱞᱚᱯᱮ ᱥᱠᱤᱯᱟ ᱟᱨ ᱢᱤᱫᱴᱟᱝ ᱢᱚᱱᱮ ᱠᱟᱛᱮ ᱧᱮᱞ ᱯᱮ, ᱵᱚᱫᱚᱞ ᱩᱛᱟᱹᱨᱚᱜ ᱯᱮ, ᱥᱟᱹᱨᱤ ᱠᱟᱛᱷᱟ ᱜᱮ᱾ ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱠᱩᱲᱤ ᱪᱮᱫᱟᱜ ᱠᱚ ᱪᱷᱟᱹᱰᱩᱭᱚᱜ ᱠᱟᱱᱟ? ᱟᱵᱚ ᱥᱟᱱᱛᱟᱲ ᱥᱟᱶᱛᱟ ᱨᱮ ᱟᱹᱰᱤᱜᱟᱱ ᱠᱩᱲᱤ ᱦᱚᱯᱚᱱ ᱠᱚ ᱪᱷᱟᱹᱰᱩᱭᱚᱜ ᱠᱟᱱᱟ᱾ ᱱᱚᱣᱟ ᱯᱨᱚᱵᱞᱮᱢ ᱚᱠᱟᱨᱮ ᱪᱮᱫ ᱵᱮᱱᱟᱜ ᱠᱟᱱᱟ, ᱚᱱᱟ ᱯᱨᱚᱵᱞᱮᱢ ᱜᱮ ᱛᱮᱦᱮᱧ ᱵᱚᱱ ᱯᱟᱸᱡᱟᱭᱟ᱾ ᱛᱚ ᱫᱮᱞᱟ ᱵᱚᱱ ᱚᱱᱟ ᱴᱚᱯᱤᱠ ᱪᱮᱛᱟᱱ ᱨᱮᱵᱚᱱ ᱜᱟᱞᱢᱟᱨᱟᱣ ᱞᱮᱜᱮ᱾ ᱯᱨᱚᱛᱷᱚᱢᱚᱛᱚ ᱟᱵᱚᱨᱮᱱ ᱥᱟᱱᱛᱟᱲ ᱦᱚᱯᱚᱱ ᱠᱚ, ᱠᱩᱲᱤ ᱜᱤᱫᱽᱨᱟᱹ ᱠᱚ, ᱯᱨᱚᱛᱷᱚᱢᱚᱛᱚ ᱩᱱᱠᱩ ᱢᱤᱱᱤᱢᱟᱢ 10 ᱨᱩ 20 ᱵᱷᱤᱛᱨᱤ ᱨᱮᱠᱚ ᱡᱟᱶᱟᱭᱚᱜ ᱠᱟᱱᱟ ᱠᱚ᱾ ᱩᱱᱠᱩ 10 ᱨᱩ 20 ᱵᱷᱤᱛᱨᱤ ᱨᱮ ᱩᱱᱠᱩ ᱟᱹᱰᱤ ᱠᱚᱢ ᱩᱭᱦᱟᱹᱨ ᱥᱚᱠᱛᱤ ᱨᱮ ᱛᱟᱦᱮᱱ ᱠᱟᱱ ᱛᱟᱠᱚᱣᱟ᱾ ᱪᱮᱠᱟ? ᱩᱱᱠᱩ ᱯᱨᱚᱛᱷᱚᱢ ᱛᱚ ᱵᱚᱭᱚᱥ ᱠᱚᱢ ᱜᱮᱛᱟ ᱠᱚᱣᱟ ᱟᱨ ᱩᱱᱠᱩ ᱩᱱᱟᱹᱜ ᱡᱚᱦᱚᱜ ᱡᱩᱣᱟᱹᱱ ᱨᱮ ᱦᱚᱲᱢᱚ ᱨᱮᱭᱟᱜ ᱞᱟᱞᱚᱪ, ᱫᱩᱞᱟᱹᱲ ᱥᱟᱹᱜᱟᱹᱭ ᱛᱮ ᱟᱹᱰᱤ ᱡᱳᱨ ᱠᱚ ᱛᱚᱞᱚᱜᱼᱟ ᱠᱚ᱾ ᱩᱱᱠᱩ ᱟᱠᱚ ᱵᱷᱚᱵᱤᱥᱥᱚᱛ ᱨᱮᱭᱟᱜ ᱢᱤᱫᱴᱟᱝ ᱦᱚᱸ ᱵᱟᱠᱚ ᱪᱤᱱᱛᱟᱹᱭᱟᱠᱚ᱾ ᱟᱨ ᱩᱱᱠᱩ ᱡᱮᱛᱮ ᱵᱮᱲᱮ ᱠᱚ ᱡᱟᱶᱟᱭᱚᱜ ᱠᱚ ᱥᱮ, ᱚᱸᱰᱮᱱᱟᱜ ᱯᱨᱚᱵᱞᱮᱢ ᱪᱮᱫ ᱪᱤᱠᱟᱹ, ᱩᱱᱠᱩ ᱢᱤᱫᱴᱟᱝ ᱦᱚᱸ ᱵᱟᱠᱚ ᱪᱤᱱᱛᱟᱹᱭᱟ᱾ ᱟᱠᱚ ᱢᱤᱫᱴᱤᱡ ᱠᱚ ᱪᱤᱱᱛᱟᱹᱭᱟ ᱠᱚ, ᱵᱟᱥ ᱟᱡ ᱡᱟᱶᱟᱭ ᱦᱤᱨᱳ ᱞᱮᱠᱟᱱ ᱠᱚᱲᱟ ᱦᱩᱭ ᱠᱚᱜᱼᱟᱭ, ᱟᱨ ᱵᱟᱝᱠᱷᱟᱱ ᱤᱱᱠᱚᱢ ᱠᱚ ᱵᱟᱹᱪᱩᱜ ᱛᱟᱭ ᱨᱮᱦᱚᱸ ᱜᱮ ᱢᱤᱫᱴᱤᱡ ᱵᱮᱥ ᱧᱚᱜ ᱮ ᱛᱟᱦᱮᱸ ᱠᱚᱜᱼᱟᱭ, ᱜᱟᱹᱰᱤ ᱯᱷᱟᱹᱰᱤ ᱠᱚ ᱛᱟᱦᱮᱸ ᱠᱚᱜ ᱛᱟᱠᱚᱣᱟ᱾ ᱩᱱᱠᱩ ᱟᱹᱰᱤᱜᱟᱱ ᱨᱟᱹᱥᱠᱟᱹ ᱛᱟᱠᱚ, ᱡᱮᱦᱮᱛᱩ ᱩᱱᱤ ᱫᱩᱞᱟᱹᱲ ᱥᱟᱹᱜᱟᱹᱭ ᱛᱚᱞ ᱠᱚᱣᱟᱭ ᱥᱮ, ᱩᱱᱟᱹᱜ ᱨᱟᱹᱥᱠᱟᱹᱭ ᱵᱩᱡᱷᱟᱹᱣᱟ, ᱩᱱᱤ ᱪᱮᱫ ᱦᱚᱸ ᱵᱟᱭ ᱴᱷᱤᱠᱟᱹᱭᱟ᱾ ᱛᱚ ᱩᱱᱤ ᱠᱚᱢ ᱵᱚᱭᱚᱥ ᱨᱮ ᱡᱟᱶᱟᱭᱮᱱᱟᱭ, ᱟᱡᱛᱮ ᱡᱟᱶᱟᱭᱮᱱᱟᱭ ᱟᱨ ᱵᱟᱝᱠᱚ ᱡᱟᱶᱟᱭ ᱠᱮᱫᱮᱭᱟ ᱠᱚ᱾ ᱚᱸᱰᱮ ᱪᱤᱠᱟᱹᱜ ᱠᱟᱱᱟ? ᱡᱟᱶᱟᱭ ᱢᱟ ᱡᱟᱶᱟᱭᱮᱱᱟ, ᱡᱟᱶᱟᱭ ᱯᱚᱨᱮ ᱩᱱᱤ ᱡᱮᱦᱮᱛᱩ ᱠᱚᱲᱟ ᱦᱚᱸ ᱤᱱᱟᱹ ᱵᱚᱭᱚᱥ ᱨᱮᱜᱮ ᱛᱟᱦᱮᱸ ᱠᱚᱜᱼᱟᱭ, 15 ᱠᱷᱚᱱᱟᱜ ᱠᱤ 10 ᱠᱷᱚᱱᱟᱜ 20 ᱵᱷᱤᱛᱤᱨ ᱜᱮ ᱛᱟᱦᱮᱸ ᱠᱚᱜᱼᱟᱭ ᱩᱱᱤ ᱦᱚᱸ᱾ ᱛᱚ ᱟᱹᱠᱤᱱ ᱢᱟ ᱦᱟᱸᱜ ᱜᱤᱫᱽᱨᱟᱹ ᱜᱮᱭᱟ ᱠᱤᱱ, ᱱᱟᱵᱟᱞᱚᱠ ᱜᱮᱭᱟ ᱠᱤᱱ᱾ ᱚᱸᱰᱮ ᱪᱤᱠᱟᱹᱜᱼᱟ ᱠᱤᱱ, ᱠᱚᱲᱟ ᱦᱚᱸ ᱠᱚᱢ ᱵᱚᱭᱚᱥ ᱜᱮᱭᱟ, ᱠᱩᱲᱤ ᱦᱚᱸ ᱠᱚᱢ ᱵᱚᱭᱚᱥ ᱜᱮᱭᱟ᱾ ᱚᱸᱰᱮ ᱠᱚᱲᱟ ᱦᱚᱸ ᱤᱱᱠᱚᱢ ᱵᱟᱝ ᱛᱟᱦᱮᱸ ᱠᱚᱜ ᱛᱟᱭᱟ᱾ ᱮᱱᱠᱷᱟᱱ ᱪᱤᱠᱟᱹᱜᱼᱟ ᱠᱤᱱ, ᱚᱸᱰᱮ ᱪᱟᱞᱟᱣ ᱠᱟᱛᱮ ᱡᱩᱫᱤ ᱵᱟᱯᱞᱟᱜ ᱟᱹᱠᱤᱱ, ᱚᱸᱰᱮ ᱫᱚ ᱠᱚᱲᱟ ᱨᱮᱱ ᱟᱭᱳ ᱵᱟᱵᱟ ᱪᱮᱛᱟᱱ ᱨᱮ ᱱᱤᱨᱵᱷᱚᱨ ᱟᱹᱠᱤᱱ ᱩᱱᱠᱤᱱ ᱫᱚ, ᱡᱮᱦᱮᱛᱩ ᱟᱹᱠᱤᱱ ᱢᱟ ᱟᱹᱥᱩᱞᱚᱜ ᱵᱟᱹᱠᱤᱱ ᱜᱟᱱ ᱠᱚᱣᱟ ᱥᱮ, ᱪᱮᱫ ᱠᱤᱱ ᱠᱟᱹᱢᱤ ᱠᱟᱛᱮ ᱠᱤᱱ ᱟᱹᱥᱩᱞᱚᱜᱼᱟ, ᱵᱩᱫᱽᱫᱷᱤ ᱨᱟᱥᱛᱟ ᱵᱟᱝ ᱛᱟᱦᱮᱸ ᱠᱚᱜ ᱛᱟᱹᱠᱤᱱᱟ᱾ ᱛᱚ ᱚᱸᱰᱮ ᱡᱮᱦᱮᱛᱩ ᱠᱚᱲᱟ ᱚᱲᱟᱜ ᱨᱮᱱ ᱟᱭᱳᱼᱵᱟᱵᱟ ᱪᱮᱛᱟᱱ ᱨᱮᱠᱤᱱ ᱱᱤᱨᱵᱷᱚᱨ ᱟᱹᱠᱤᱱ, ᱚᱱᱟ ᱥᱟᱞᱟᱜ ᱛᱮ ᱠᱚᱲᱟ ᱨᱮᱱ ᱟᱭᱳᱼᱵᱟᱵᱟ ᱦᱚᱸ ᱵᱟᱹᱠᱤᱱ ᱦᱟᱲᱟᱢ ᱵᱩᱰᱷᱤ ᱠᱚᱜᱼᱟ᱾ ᱢᱮᱱᱫᱚ ᱢᱤᱫ ᱦᱚᱲ ᱡᱩᱫᱤ ᱠᱚᱲᱟ ᱚᱸᱰᱮ ᱢᱤᱱᱤᱢᱟᱢ ᱩᱱᱠᱩ 15 ᱠᱷᱚᱱᱟᱜ 20 ᱵᱷᱤᱛᱨᱤ ᱠᱤ 10 ᱠᱷᱚᱱᱟᱜ 20 ᱵᱷᱤᱛᱨᱤ ᱨᱮ ᱡᱩᱫᱤ ᱠᱚᱲᱟ ᱮᱡᱽ ᱦᱩᱭ ᱠᱚᱜ ᱛᱟᱭᱟ, ᱮᱱᱠᱷᱟᱱ ᱠᱚᱲᱟ ᱨᱮᱱ ᱟᱯᱟᱛ ᱫᱚ ᱛᱤᱱᱟᱹᱜ ᱜᱟᱱ ᱠᱤᱱ ᱦᱟᱲᱟᱢ ᱵᱩᱲᱦᱤ ᱠᱚᱜᱼᱟ? ᱵᱟᱹᱠᱤᱱ ᱦᱟᱲᱟᱢ ᱵᱩᱲᱦᱤ ᱠᱚᱜᱼᱟ, ᱢᱮᱱᱫᱚ ᱠᱚᱲᱟ ᱠᱩᱲᱤ ᱠᱤᱱ ᱛᱟᱦᱮᱸ ᱠᱚᱜᱼᱟ ᱠᱤᱱ, ᱠᱚᱲᱟ ᱠᱩᱲᱤ ᱡᱩᱫᱤ ᱠᱤᱱ ᱛᱟᱦᱮᱸ ᱠᱚᱜᱼᱟ ᱠᱤᱱ, ᱮᱱᱠᱷᱟᱱ ᱚᱠᱚᱭ ᱠᱩᱲᱤ ᱜᱤᱫᱽᱨᱟᱹ ᱱᱟᱦᱟᱜ ᱵᱟᱹᱦᱩ ᱨᱩᱯ ᱛᱮ ᱪᱟᱞᱟᱣ ᱟᱠᱟᱱᱟ, ᱮᱱᱠᱷᱟᱱ ᱫᱚ ᱦᱟᱹᱱᱠᱤᱱ ᱟᱭᱳᱼᱵᱟᱵᱟ ᱥᱟᱞᱟᱜ ᱩᱱᱤ ᱠᱟᱹᱢᱤ ᱨᱮ ᱵᱟᱭ ᱫᱟᱲᱮᱭᱟᱜᱼᱟ᱾ ᱡᱩᱫᱤ ᱵᱟᱭ ᱫᱟᱲᱮ ᱞᱮᱱᱟ, ᱚᱸᱰᱮ ᱱᱩᱭ ᱱᱟᱦᱟᱜ ᱡᱮᱦᱮᱛᱩ ᱜᱤᱫᱽᱨᱟᱹ ᱰᱟᱦᱟᱨ ᱵᱟᱝ ᱪᱟᱵᱟ ᱠᱚᱜ ᱛᱟᱭᱟ, ᱮᱱᱠᱷᱟᱱ ᱚᱸᱰᱮ ᱠᱚᱲᱟ ᱨᱮᱱ ᱟᱭᱳᱼᱵᱟᱵᱟ ᱱᱤᱦᱟᱹᱛᱤ ᱩᱱᱤ ᱠᱩᱲᱤ ᱜᱤᱫᱽᱨᱟᱹ ᱠᱤᱱ ᱨᱚᱲᱮᱭᱟ ᱠᱤᱱ, ᱨᱚᱲᱮᱭᱟ ᱠᱤᱱ, ᱢᱮᱱᱟ, "ᱦᱮᱸ, ᱡᱟᱶᱟᱭ ᱟᱠᱟᱱᱟᱢ, ᱦᱟᱱᱟ ᱱᱟᱣᱟ ᱵᱟᱢ ᱠᱟᱹᱢᱤᱭᱮᱫᱼᱟ, ᱱᱚᱰᱮᱢ ᱜᱤᱛᱤᱡ ᱟᱠᱟᱱᱟ, ᱦᱟᱱᱟ ᱱᱟᱣᱟ ᱵᱟᱢ ᱠᱟᱹᱢᱤᱭᱮᱫᱼᱟ, ᱛᱟᱨᱯᱚᱨᱮ ᱟᱭᱳᱼᱵᱟᱵᱟ ᱵᱟᱠᱚ ᱥᱤᱠᱷᱟᱹᱣ ᱟᱠᱟᱫ ᱢᱮᱭᱟ", ᱱᱚᱣᱟ ᱚᱴᱳᱢᱮᱴᱤᱠ ᱚᱸᱰᱮ ᱨᱚᱲ ᱦᱤᱡᱩᱜᱼᱟ᱾ ᱡᱮᱛᱮ ᱵᱩᱡᱷᱟᱹᱣ ᱥᱚᱠᱛᱤ ᱨᱮᱦᱚᱸ ᱜᱮ, ᱡᱮᱦᱮᱛᱩ ᱱᱟᱦᱟᱜ ᱢᱤᱫᱴᱤᱡ ᱜᱤᱫᱽᱨᱟᱹ ᱵᱷᱩᱞ ᱢᱟᱱᱮ ᱫᱚᱭ, ᱚᱸᱰᱮ ᱨᱚᱲᱮᱭᱟ ᱠᱚ, ᱴᱷᱤᱠ ᱦᱚᱸ, ᱡᱮᱦᱮᱛᱩ ᱩᱱᱤ ᱫᱚ ᱵᱟᱹᱦᱩ ᱠᱩᱲᱤ ᱠᱟᱱᱟᱭ, ᱚᱱᱟ ᱠᱚ ᱢᱮᱛᱟᱭ ᱜᱮᱭᱟ ᱠᱚ᱾ ᱟᱨ ᱦᱟᱺᱰᱤ ᱯᱟᱹᱣᱨᱟᱹ ᱠᱚ ᱟᱭᱳᱼᱵᱟᱵᱟ ᱡᱩᱫᱤ ᱠᱚ ᱧᱩ ᱟᱠᱟᱫ ᱠᱚ, ᱚᱱᱟ ᱢᱟ ᱛᱟᱹᱦᱩ ᱵᱟᱹᱲᱛᱤ ᱛᱮᱫ ᱠᱷᱟᱹᱯᱟᱹᱨᱤ ᱩᱰᱩᱠᱚᱜᱼᱟ᱾ ᱮᱱᱠᱷᱟᱱ ᱚᱸᱰᱮ ᱚᱴᱳᱢᱮᱴᱤᱠ ᱱᱮᱭᱟᱣ ᱠᱷᱟᱹᱯᱟᱹᱨᱤ ᱥᱨᱤᱥᱴᱤᱭᱮᱱᱟ᱾ ᱮᱠ ᱨᱮ, ᱫᱩᱭ ᱨᱮ ᱦᱩᱭᱱᱟ ᱠᱚᱲᱟ ᱤᱱᱠᱟᱢ ᱵᱟᱹᱱᱩᱜ ᱟᱹᱱᱤᱡ, ᱩᱱᱠᱤᱱ ᱚᱠᱟ ᱥᱮᱫ ᱪᱟᱞᱟᱜ ᱠᱟᱱᱟ ᱠᱤᱱ, ᱪᱮᱫ ᱠᱤᱱ ᱪᱤᱠᱟᱹᱭᱟ ᱠᱤᱱ, ᱚᱱᱟ ᱦᱩᱭᱱᱟ᱾ ᱛᱟᱨᱯᱚᱨᱮ ᱩᱱᱠᱩ, ᱩᱱᱤ ᱠᱩᱲᱤ ᱡᱮᱛᱮ ᱵᱮᱲᱮ ᱚᱸᱰᱮ ᱠᱚᱲᱟ ᱚᱲᱟᱜ ᱨᱮ ᱱᱟᱦᱟᱪᱟᱨᱮ ᱧᱟᱢ ᱠᱮᱜᱼᱟ, ᱦᱟᱱᱟ ᱵᱟᱝ ᱜᱟᱱᱚᱜ ᱠᱟᱱᱟ, ᱱᱟᱣᱟ ᱵᱟᱝ ᱜᱟᱱᱚᱜ ᱠᱟᱱᱟ, ᱱᱚᱝᱠᱟ ᱢᱮᱱ ᱠᱟᱛᱮ ᱡᱮᱛᱮ ᱵᱮᱲᱮ ᱩᱱᱤ ᱨᱚᱲᱮ ᱠᱟᱱᱟ ᱠᱚ ᱥᱮ, ᱮᱱᱠᱷᱟᱱ ᱩᱱᱤ ᱠᱩᱲᱤ ᱜᱤᱫᱽᱨᱟᱹ ᱰᱟᱭᱨᱮᱠᱴ ᱚᱠᱟᱨᱮ ᱞᱟᱹᱭᱟ? ᱠᱩᱲᱤ ᱟᱭᱳ ᱴᱷᱮᱱ, ᱟᱭᱳ ᱴᱷᱮᱱᱮ ᱞᱟᱹᱭᱟ, ᱦᱮᱸ, ᱱᱚᱰᱮ ᱨᱩᱣᱟᱹᱜ ᱠᱟᱱ ᱨᱮᱦᱚᱸ ᱠᱚ ᱵᱷᱮᱡᱟᱭᱮ ᱠᱟᱱᱟ, ᱵᱟᱭ ᱫᱟᱲᱮᱭᱟᱜ ᱠᱟᱱ ᱨᱮᱦᱚᱸ ᱠᱚ ᱠᱟᱹᱢᱤ ᱠᱚ ᱵᱷᱮᱡᱟᱭᱮ ᱠᱟᱱᱟ, ᱟᱡᱟᱜ ᱢᱚᱱᱮ ᱛᱮᱦᱚᱸ ᱚᱸᱰᱮ ᱢᱟ ᱩᱱᱤ ᱜᱤᱫᱽᱨᱟᱹ ᱰᱷᱟᱸᱪᱟ ᱵᱟᱝ ᱪᱟᱵᱟ ᱠᱟᱱᱟ, ᱵᱟᱭ ᱵᱩᱡᱷᱟᱹᱣ ᱫᱟᱲᱮᱭᱟᱜ ᱠᱟᱱ ᱛᱮ ᱵᱟᱭ ᱠᱟᱹᱢᱤ ᱫᱟᱲᱮᱭᱟᱜ ᱠᱟᱱᱟ᱾ ᱟᱨ ᱚᱸᱰᱮ ᱡᱮᱦᱮᱛᱩ ᱩᱱᱠᱤᱱ ᱠᱚᱲᱟ ᱨᱮᱱ ᱮᱸᱜᱟᱛ ᱟᱯᱟᱛ, ᱢᱟᱱᱮ, ᱮᱡᱽ ᱛᱮᱠᱤᱱ ᱱᱩᱠᱤᱱ ᱦᱟᱲᱟᱢ ᱵᱩᱰᱷᱤ ᱠᱟᱱᱟ, ᱠᱟᱹᱢᱤ ᱨᱮ ᱵᱟᱭ ᱫᱟᱲᱮᱭᱟᱜ ᱠᱟᱱᱟ, ᱡᱚᱛᱚ ᱯᱟᱠᱟᱛᱮ ᱩᱱᱤ ᱨᱚᱲᱮ ᱠᱟᱱᱟ ᱠᱚ᱾ ᱤᱱᱟᱹ ᱠᱷᱟᱱ ᱪᱮᱫ ᱮ ᱪᱤᱠᱟᱹᱭᱟ ᱱᱩᱭ ᱠᱩᱲᱤ ᱜᱤᱫᱽᱨᱟᱹ ᱫᱚ? ᱚᱴᱳᱢᱮᱴᱤᱠ ᱠᱩᱲᱤ ᱮᱸᱜᱟᱛ ᱴᱷᱮᱱᱮ ᱞᱟᱹᱭᱟ, ᱮᱸᱜᱟᱛ ᱴᱷᱮᱱ ᱞᱟᱹᱭᱟ ᱡᱮ ᱱᱚᱰᱮ ᱫᱚ ᱱᱚᱜᱼᱚ ᱱᱚᱝᱠᱟ ᱠᱚᱥᱴᱚᱜ ᱠᱟᱹᱱᱟᱹᱧ, ᱦᱟᱱᱠᱟ ᱠᱚᱥᱴᱚᱜ ᱠᱟᱹᱱᱟᱹᱧ, ᱱᱚᱝᱠᱟ ᱠᱚ ᱮᱜᱮᱨᱤᱧ ᱠᱟᱱᱟ, ᱱᱚᱣᱟ ᱵᱟᱝ ᱜᱟᱱᱚᱜ ᱠᱟᱱᱟ, ᱦᱟᱱᱟ ᱵᱟᱝ ᱜᱟᱱᱚᱜ ᱠᱟᱱᱟ᱾ ᱚᱱᱟ ᱛᱟᱞᱟᱨᱮ ᱩᱱᱤ ᱠᱩᱲᱤ ᱨᱮᱱ ᱟᱡ ᱟᱭᱳ ᱪᱮᱫ ᱮ ᱪᱤᱠᱟᱹᱭᱟ? ᱚᱴᱳᱢᱮᱴᱤᱠ ᱮ ᱢᱮᱛᱟᱭᱟ ᱡᱮ, ᱦᱮᱸ, ᱡᱩᱫᱤ ᱢᱟᱱᱮ ᱱᱚᱣᱟ ᱪᱤᱠᱟᱹᱜ ᱠᱟᱱᱟ, ᱫᱤᱱ ᱫᱤᱱᱟᱜ ᱠᱟᱛᱷᱟ ᱛᱮ ᱡᱮᱛᱮ ᱵᱮᱲᱮ ᱚᱸᱰᱮ ᱠᱩᱲᱤ ᱟᱭᱳ ᱦᱚᱸᱭ ᱟᱸᱡᱚᱢ ᱟᱸᱡᱚᱢ ᱛᱮ ᱟᱹᱲᱤᱥ ᱞᱮᱱᱠᱷᱟᱱ ᱫᱚ ᱟᱫᱚ ᱩᱱᱤ ᱦᱚᱸᱭ ᱢᱮᱱᱟ ᱡᱮ, ᱵᱟᱭ ᱢᱮᱛᱟᱭᱟ ᱟᱢ ᱱᱤᱱᱟᱹᱜ ᱵᱚᱭᱚᱥ ᱨᱮᱢ ᱡᱟᱶᱟᱭ ᱟᱠᱟᱱᱟ, ᱵᱟᱭ ᱢᱮᱛᱟᱭᱟ ᱡᱟᱶᱟᱭ ᱚᱲᱟᱜ ᱫᱚ ᱱᱚᱝᱠᱟᱱ ᱜᱮᱭᱟ ᱢᱮᱱᱛᱮ, ᱠᱤ ᱠᱩᱲᱤ ᱦᱚᱯᱚᱱᱟᱜ ᱞᱟᱭᱤᱯᱷ ᱱᱩᱱᱟᱹᱜ ᱠᱚᱥᱴᱚ ᱜᱮᱭᱟ ᱢᱮᱱᱛᱮ, ᱱᱚᱣᱟ ᱠᱚ ᱥᱟᱦᱟᱣ ᱠᱟᱛᱮ ᱱᱟᱜ ᱚᱲᱟᱜ ᱥᱚᱝᱥᱟᱨ ᱫᱚ ᱦᱩᱭᱩᱜᱼᱟ, ᱚᱱᱟ ᱠᱚᱫᱚ ᱵᱟᱭ ᱢᱮᱛᱟᱭᱟ᱾ ᱩᱱᱤ ᱫᱚ ᱢᱮᱛᱟᱭᱟᱭ ᱱᱚᱣᱟ, ᱦᱳᱭ, ᱫᱩᱱᱤᱭᱟᱹ ᱨᱮ ᱠᱩᱲᱤ ᱪᱷᱟᱹᱰᱩᱭ ᱠᱟᱛᱮ ᱢᱮᱱᱟᱜ ᱠᱚᱣᱟ, ᱟᱢ ᱦᱚᱸ ᱪᱷᱟᱹᱰᱩᱭᱚᱜ ᱢᱮ᱾ ᱫᱩᱱᱤᱭᱟᱹ ᱨᱮ ᱠᱚᱲᱟ ᱚᱵᱷᱟᱵ ᱵᱟᱹᱱᱩᱜ ᱠᱚᱣᱟ, ᱦᱚᱲ ᱪᱷᱟᱹᱰᱩᱭ ᱠᱟᱛᱮ ᱠᱚ ᱛᱟᱦᱮᱸ ᱠᱟᱱᱟ ᱠᱚ ᱟᱨ ᱢᱤᱫᱴᱷᱮᱱ ᱠᱚ ᱡᱟᱶᱟᱭ ᱫᱟᱲᱮᱭᱟᱜ ᱠᱟᱱᱟ ᱠᱚ, ᱟᱢ ᱦᱚᱸ ᱪᱷᱟᱹᱰᱩᱭᱚᱜ ᱢᱮ᱾ ᱱᱚᱣᱟ ᱡᱮᱛᱮ ᱵᱮᱲᱮ ᱩᱱᱤ ᱟᱸᱡᱚᱢᱟᱭ ᱥᱮ, ᱩᱱᱤ ᱜᱚᱲᱚ ᱟᱫᱮ ᱞᱮᱠᱟᱭ ᱵᱩᱡᱷᱟᱹᱣᱟ᱾ ᱜᱚᱲᱚ ᱟᱫᱮ ᱞᱮᱠᱟᱱ ᱵᱩᱡᱷᱟᱹᱣ ᱠᱷᱟᱱ ᱫᱚ ᱩᱱᱤ ᱪᱮᱫ ᱪᱤᱠᱟᱹᱜᱼᱟᱭ? ᱩᱱᱤ ᱚᱴᱳᱢᱮᱴᱤᱠ ᱢᱚᱱᱮ ᱵᱚᱫᱚᱞ ᱛᱟᱭᱟᱭ᱾ ᱯᱨᱚᱛᱷᱚᱢᱮ ᱢᱚᱱᱮ ᱵᱚᱫᱚᱞ ᱛᱟᱭᱟ ᱡᱮ ᱤᱧ ᱱᱩᱱᱟᱹᱜ ᱱᱚᱰᱮᱧ ᱠᱚᱥᱴᱚᱜ ᱠᱟᱱᱟ, ᱠᱟᱹᱢᱤ ᱵᱟᱹᱧ ᱫᱟᱲᱮᱭᱟᱜ ᱠᱟᱱᱟ, ᱨᱚᱲᱤᱧ ᱠᱟᱱᱟ ᱠᱚ, ᱱᱚᱣᱟ ᱚᱲᱟᱜ ᱯᱷᱮᱢᱤᱞᱤ ᱫᱚᱠᱚ ᱢᱟᱱᱮ ᱠᱷᱟᱨᱟᱯ ᱜᱮᱭᱟ ᱠᱚ ᱢᱮᱱᱛᱮ᱾ ᱤᱱᱟᱹ ᱯᱚᱨᱮ ᱥᱮᱠᱮᱱᱰ ᱮ ᱩᱭᱦᱟᱹᱨᱟ ᱡᱮ ᱤᱧᱟᱹᱜ ᱦᱚᱲᱢᱚ ᱦᱚᱸ ᱢᱟᱱᱮ ᱵᱟᱝ ᱠᱚᱢ ᱟᱠᱟᱱ ᱛᱤᱧᱟᱹ, ᱢᱮᱱᱫᱚ ᱤᱧᱟᱹᱜ ᱨᱟᱹᱥᱠᱟᱹ ᱦᱚᱸ ᱵᱟᱝ ᱠᱚᱢ ᱟᱠᱟᱱ ᱛᱤᱧᱟᱹ, ᱤᱧᱟᱹᱜ ᱵᱚᱭᱮᱥ ᱦᱚᱸ ᱵᱟᱝ ᱪᱟᱵᱟ ᱟᱠᱟᱱ ᱛᱤᱧᱟᱹ᱾ ᱩᱱᱤ ᱚᱴᱳᱢᱮᱴᱤᱠ ᱮ ᱩᱭᱦᱟᱹᱨᱟ ᱡᱮ ᱪᱷᱟᱹᱰᱩᱭᱚᱜᱼᱟᱭ ᱢᱮᱱᱛᱮ᱾ ᱤᱱᱟᱹ ᱯᱚᱨᱮ ᱩᱱᱤ ᱠᱚᱲᱟ ᱢᱟ ᱵᱟᱨ ᱯᱟᱦᱴᱟ ᱨᱮ ᱧᱩᱨ ᱠᱚᱜᱼᱟᱭ, ᱩᱱᱤ ᱵᱟᱹᱦᱩᱣᱟᱜ ᱛᱟᱞᱟ ᱨᱮᱦᱚᱸ ᱧᱩᱨ ᱠᱚᱜᱼᱟᱭ, ᱮᱸᱜᱟᱛ ᱟᱯᱟᱛ ᱛᱟᱞᱟ ᱨᱮᱦᱚᱸ ᱧᱩᱨ ᱠᱚᱜᱼᱟᱭ᱾ ᱩᱱᱤ ᱪᱮᱫ ᱮ ᱪᱤᱠᱟᱹᱭᱟ, ᱩᱱᱤ ᱵᱩᱡᱷᱟᱹᱣ ᱜᱮᱛᱟᱭ ᱵᱟᱹᱪᱩᱜ ᱟᱹᱱᱤᱡ᱾ ᱛᱟᱨᱯᱚᱨ ᱥᱮᱠᱮᱱᱰ ᱨᱮ ᱦᱩᱭᱱᱟ, ᱡᱩᱫᱤ ᱢᱚᱱᱮ ᱠᱚᱨᱚ ᱮᱸᱜᱟᱛ ᱟᱯᱟᱛ ᱟᱠᱟᱱᱟ ᱠᱤᱱ, ᱢᱟᱱᱮ ᱜᱤᱫᱽᱨᱟᱹ ᱯᱤᱫᱽᱨᱟᱹ ᱢᱤᱫᱴᱟᱝ ᱜᱟᱱ ᱠᱤᱱ ᱦᱩᱭ ᱟᱠᱟᱱᱟ ᱠᱤᱱ, ᱩᱱ ᱡᱚᱦᱚᱜ ᱩᱱᱤ ᱠᱩᱲᱤ ᱜᱤᱫᱽᱨᱟᱹ ᱫᱚ ᱴᱳᱴᱟᱞᱤ ᱜᱮ ᱵᱟᱭ ᱩᱭᱦᱟᱹᱨᱟ ᱡᱮ ᱱᱩᱭ ᱤᱧᱤᱡ ᱜᱤᱫᱽᱨᱟᱹ ᱠᱟᱱᱟᱭ ᱢᱮᱱᱛᱮ᱾ ᱟᱨ ᱩᱱᱤ ᱜᱤᱫᱽᱨᱟᱹ ᱫᱚ ᱢᱟᱭᱟ ᱢᱚᱢᱚᱛᱟ ᱫᱚ ᱴᱳᱴᱟᱞᱤ ᱜᱮ ᱵᱟᱭ ᱮᱢᱟᱭᱟ, ᱢᱮᱱᱫᱚ ᱩᱱᱤ ᱟᱡ ᱜᱮ ᱟᱡᱟᱜ ᱡᱤᱵᱚᱱ ᱵᱟᱧᱪᱟᱣ ᱞᱟᱹᱜᱤᱫ ᱛᱮ ᱟᱡ ᱪᱷᱟᱹᱰᱩᱭᱟ ᱚᱠᱟ ᱞᱮᱠᱟᱨᱮ, ᱚᱱᱟ ᱜᱮ ᱩᱭᱦᱟᱹᱨᱟ᱾ ᱢᱮᱱᱠᱷᱟᱱ ᱩᱱᱤ ᱜᱤᱫᱽᱨᱟᱹ ᱡᱮ ᱡᱚᱱᱚᱢ ᱟᱠᱟᱫᱮ ᱩᱱᱟᱹᱜ ᱠᱚᱥᱴᱚ ᱛᱮ, ᱩᱱᱤ ᱴᱳᱴᱟᱞᱤ ᱜᱮ ᱩᱱᱤ ᱫᱚ ᱵᱟᱭ ᱩᱭᱦᱟᱹᱨᱮᱭᱟ᱾ ᱮᱱᱠᱷᱟᱱ ᱩᱱᱤ ᱜᱤᱫᱽᱨᱟᱹ ᱦᱚᱸ ᱚᱸᱰᱮ ᱪᱷᱟᱹᱰᱩᱭ ᱵᱟᱹᱜᱤ ᱦᱚᱴᱚ ᱟᱭᱟ, ᱪᱷᱟᱹᱰᱩᱭ ᱵᱟᱹᱜᱤ ᱦᱚᱴᱚ ᱟᱭᱟ, ᱚᱴᱳᱢᱮᱴᱤᱠ ᱵᱟᱹᱜᱤ ᱟᱫᱮᱭᱟ᱾ ᱮᱱᱠᱷᱟᱱ ᱟᱯᱮ ᱡᱚᱛᱚ ᱦᱚᱲ ᱠᱚᱜᱮ ᱩᱭᱦᱟᱹᱨ ᱯᱮ ᱡᱮ ᱩᱱᱤ ᱠᱩᱲᱤ ᱜᱤᱫᱽᱨᱟᱹ, ᱩᱱᱤ ᱠᱚᱲᱟ ᱜᱤᱫᱽᱨᱟᱹ ᱠᱚᱢ ᱵᱚᱭᱮᱥ ᱨᱮ ᱵᱟᱯᱞᱟ ᱠᱟᱛᱮ ᱟᱠᱚ ᱡᱚᱛᱚ ᱦᱚᱲ ᱯᱷᱮᱢᱤᱞᱤ ᱨᱮᱱ ᱥᱟᱢᱴᱟᱣ ᱠᱟᱛᱮ ᱠᱩᱲᱤ ᱨᱮᱱ ᱮᱸᱜᱟᱛ ᱛᱮᱫ ᱠᱚ ᱟᱨ ᱠᱚᱲᱟ ᱨᱮᱱ ᱮᱸᱜᱟᱛ ᱟᱯᱟᱛ ᱠᱚ ᱢᱮᱥᱟ ᱠᱟᱛᱮ ᱢᱤᱫᱴᱤᱡ ᱜᱤᱫᱽᱨᱟᱹ ᱡᱮᱦᱮᱛᱩ ᱩᱱᱤ ᱛᱟᱦᱮᱸᱭᱮᱱᱟᱭ, ᱡᱷᱚᱛᱚ ᱦᱚᱲᱟᱜ ᱵᱷᱩᱞ ᱤᱫᱤ ᱠᱟᱛᱮ ᱩᱱᱤ ᱜᱤᱫᱽᱨᱟᱹ ᱴᱟᱜ ᱜᱮ ᱠᱚᱥᱴᱚᱭ ᱧᱟᱢ ᱠᱮᱜᱼᱟ᱾ ᱱᱚᱝᱠᱟ ᱤᱫᱤ ᱠᱟᱛᱮ ᱟᱵᱚ ᱵᱤᱥᱛᱤ ᱠᱚ ᱪᱷᱟᱹᱰᱩᱭᱚᱜ ᱠᱟᱱᱟ ᱠᱚ᱾ ᱯᱨᱚᱵᱞᱮᱢ ᱫᱚ ᱱᱤᱭᱟᱹ, ᱟᱠᱚ ᱪᱟᱞᱟᱜ ᱠᱟᱱᱟ ᱠᱚ, ᱦᱚᱲᱢᱚ ᱨᱮ ᱨᱟᱹᱥᱠᱟᱹ ᱵᱟᱝ ᱪᱟᱵᱟᱜ ᱠᱟᱱᱟ, ᱵᱟᱥ᱾ ᱟᱨ ᱡᱮᱦᱮᱛᱩ ᱱᱚᱰᱮ ᱟᱨ ᱵᱟᱹᱦᱩ ᱠᱩᱲᱤ ᱠᱚ ᱪᱮᱫᱟᱜ ᱮᱴᱟᱜ ᱠᱚᱨᱮ ᱠᱚ ᱴᱷᱟᱶ ᱠᱟᱱᱟ ᱠᱚ, ᱵᱟᱝ ᱠᱚ ᱡᱟᱶᱟᱭ ᱩᱪᱟᱹᱲᱚᱜ ᱠᱟᱱᱟ ᱠᱚ, ᱱᱚᱣᱟ ᱨᱮᱭᱟᱜ ᱯᱨᱚᱵᱞᱮᱢ ᱦᱚᱸ ᱦᱩᱭᱩᱜ ᱠᱟᱱᱟ᱾ ᱡᱮᱦᱮᱛᱩ ᱚᱸᱰᱮ ᱠᱩᱲᱤ ᱠᱚᱲᱟ ᱪᱮᱛᱟᱱ ᱨᱮ ᱟᱭᱳᱼᱵᱟᱵᱟ ᱢᱟᱱᱮ ᱨᱚᱲ ᱡᱟᱹᱥᱛᱤᱜ ᱠᱟᱱ ᱠᱷᱟᱱ ᱫᱚ ᱚᱸᱰᱮ ᱪᱤᱠᱟᱹᱜ ᱠᱟᱱᱟ ᱠᱚ, ᱟᱹᱠᱤᱱ ᱫᱚᱠᱤᱱ ᱢᱮᱱᱟ ᱵᱷᱮᱜᱟᱨᱚᱜᱼᱟ ᱞᱟᱝ᱾ ᱡᱩᱫᱤ ᱠᱤᱱ ᱵᱷᱮᱜᱟᱨᱚᱜᱼᱟ ᱠᱤᱱ, ᱚᱸᱰᱮ ᱪᱤᱠᱟᱹᱜ ᱠᱟᱱᱟ, ᱵᱷᱮᱜᱟᱨ ᱢᱟᱱᱮ ᱫᱚ ᱚᱴᱳᱢᱮᱴᱤᱠ ᱫᱟᱠᱟ ᱴᱩᱠᱩᱡ ᱜᱮ ᱵᱷᱮᱜᱟᱨ ᱠᱮᱫ ᱛᱟᱹᱠᱤᱱᱟ ᱠᱤᱱ᱾ ᱚᱸᱰᱮ ᱡᱮᱦᱮᱛᱩ ᱤᱱᱠᱚᱢ ᱵᱟᱹᱱᱩᱜ ᱟᱹᱱᱤᱡ, ᱡᱩᱫᱤ ᱤᱱᱠᱚᱢ ᱵᱟᱹᱱᱩᱜ ᱠᱷᱟᱱ ᱫᱚ ᱚᱴᱳᱢᱮᱴᱤᱠ ᱠᱚᱲᱟ ᱩᱱᱤ ᱫᱚ ᱵᱟᱦᱨᱮ ᱠᱟᱹᱢᱤ ᱪᱟᱞᱟᱜᱼᱟᱭ᱾ ᱡᱩᱫᱤ ᱵᱟᱦᱨᱮ ᱠᱟᱹᱢᱤ ᱪᱟᱞᱟᱜᱼᱟᱭ, ᱮᱱᱠᱷᱟᱱ ᱠᱩᱲᱤ ᱮᱠᱞᱟ ᱜᱮ ᱱᱟᱦᱟᱜ ᱚᱲᱟᱜ ᱨᱮ ᱛᱟᱦᱮᱸ ᱠᱚᱜᱼᱟᱭ, ᱟᱨ ᱵᱟᱝ ᱱᱚᱝᱠᱟ ᱯᱷᱮᱢᱤᱞᱤ ᱚᱲᱟᱜ ᱨᱮᱜᱮ ᱛᱟᱦᱮᱸ ᱠᱚᱜᱼᱟᱭ, ᱢᱮᱱᱠᱷᱟᱱ ᱫᱟᱠᱟ ᱴᱩᱠᱩᱡ ᱜᱮ ᱥᱮ ᱠᱚ ᱵᱷᱮᱜᱟᱨ ᱠᱚᱜᱼᱟ, ᱢᱮᱱᱠᱷᱟᱱ ᱚᱲᱟᱜ ᱥᱚᱝᱥᱟᱨ ᱢᱟ ᱢᱤᱫ ᱴᱷᱮᱱ ᱜᱮ ᱛᱟᱦᱮᱸ ᱠᱚᱜᱼᱟ᱾ ᱚᱴᱳᱢᱮᱴᱤᱠ ᱩᱱᱤ ᱯᱷᱳᱱ ᱢᱳᱵᱟᱭᱤᱞ ᱯᱷᱳᱵᱟᱭᱤᱞ ᱠᱤᱨᱤᱧ ᱟᱹᱠᱤᱱ, ᱠᱟᱹᱴᱤᱡ ᱡᱟ ᱦᱩᱭ ᱥᱮᱬᱟ ᱮᱱᱟ ᱦᱩᱭᱱᱟ, ᱚᱸᱰᱮ ᱢᱳᱵᱟᱭᱤᱞ ᱯᱷᱳᱵᱟᱭᱤᱞ ᱠᱤᱨᱤᱧ ᱠᱟᱛᱮ ᱩᱱᱠᱩ ᱟᱹᱠᱤᱱ ᱵᱩᱲᱦᱟᱹ ᱵᱩᱲᱦᱤ ᱥᱟᱹᱜᱟᱹᱭ ᱨᱚᱯᱚᱲ ᱞᱟᱹᱜᱤᱫ ᱠᱤᱱ ᱠᱤᱨᱤᱧ ᱠᱟᱜᱼᱟ ᱠᱤᱱ᱾ ᱡᱮᱦᱮᱛᱩ ᱱᱩᱭ ᱠᱚᱢ ᱮᱡᱽ ᱠᱩᱲᱤ ᱜᱤᱫᱽᱨᱟᱹ ᱠᱟᱱᱟᱭ ᱟᱨ ᱠᱚᱲᱟ ᱜᱤᱫᱽᱨᱟᱹ ᱠᱟᱱᱟᱭ, ᱚᱸᱰᱮ ᱪᱤᱠᱟᱹᱜᱼᱟ, ᱡᱮᱦᱮᱛᱩ ᱱᱟᱦᱟᱜ ᱰᱷᱮᱨ ᱵᱚᱨᱥᱚ ᱛᱟᱦᱮᱸ ᱠᱟᱛᱮ ᱜᱮ ᱱᱟᱦᱟᱜ ᱯᱩᱭᱥᱟᱹ ᱢᱟ ᱤᱱᱠᱚᱢ ᱦᱩᱭᱩᱜᱼᱟ ᱥᱮ, ᱟᱨ ᱚᱛᱤ ᱵᱮᱥᱤᱴᱟ ᱢᱟ ᱱᱟᱦᱟᱜ ᱪᱟᱞᱟᱣ ᱮᱱᱟ 2-3 ᱢᱟᱥ ᱠᱟᱹᱢᱤ ᱠᱟᱛᱮ ᱨᱤᱴᱟᱨᱱ ᱢᱟ ᱱᱟᱦᱟᱜ ᱵᱟᱝ ᱦᱩᱭᱩᱜ ᱠᱟᱱᱟ᱾ ᱚᱸᱰᱮ ᱩᱱᱤ ᱠᱚᱲᱟ ᱡᱮᱛᱮ ᱵᱮᱲᱮ ᱰᱷᱮᱨ ᱵᱚᱭᱚᱥ, ᱰᱷᱮᱨ ᱫᱤᱱᱮ ᱠᱟᱹᱢᱤ ᱠᱮᱜᱼᱟ, ᱚᱸᱰᱮ ᱪᱤᱠᱟᱹᱜᱼᱟ, ᱱᱩᱭ ᱠᱩᱲᱤ ᱜᱤᱫᱽᱨᱟᱹ ᱟᱨ ᱢᱤᱫ ᱴᱷᱮᱱ ᱫᱩᱞᱟᱹᱲ ᱥᱟᱹᱜᱟᱹᱭ ᱛᱮ ᱛᱚᱞᱟᱭ᱾ ᱡᱮᱦᱮᱛᱩ ᱟᱡᱟᱜ ᱡᱩᱣᱟᱹᱱ ᱨᱮᱭᱟᱜ ᱦᱚᱲᱢᱚ ᱨᱮᱭᱟᱜ ᱞᱚᱞᱚ ᱡᱤᱱᱤᱥᱴᱟ ᱟᱹᱣᱨᱤ ᱨᱟᱲᱮᱡᱚᱜᱼᱟ, ᱪᱮᱫᱟᱜ ᱥᱮ ᱟᱹᱠᱤᱱᱟᱜ ᱩᱢᱮᱨ ᱜᱮ ᱛᱟᱹᱠᱤᱱ ᱤᱱᱟᱹᱜᱼᱟ, ᱢᱮᱱᱫᱚ ᱟᱹᱠᱤᱱ ᱢᱟ ᱫᱟᱹᱲ ᱵᱟᱲᱟ ᱚᱠᱛᱚ ᱨᱮᱜᱮ ᱠᱤᱱ ᱡᱷᱟᱹᱞᱤ ᱠᱟᱱᱟ ᱠᱤᱱ᱾ ᱤᱱᱟᱹᱜ ᱠᱷᱟᱱ ᱫᱚ ᱚᱴᱳᱢᱮᱴᱤᱠ ᱩᱱᱤ ᱟᱨ ᱢᱤᱫᱴᱤᱡ ᱠᱚᱲᱟ ᱥᱟᱞᱟᱜ ᱥᱟᱹᱜᱟᱹᱭ ᱫᱚᱦᱚᱭᱮᱭᱟ᱾ ᱥᱟᱹᱜᱟᱹᱭ ᱫᱚᱦᱚᱭᱮᱭᱟᱭ᱾ ᱚᱸᱰᱮ ᱱᱩᱭ ᱦᱟᱱᱛᱮ ᱠᱷᱚᱱᱟᱜ ᱦᱤᱡᱩᱜ ᱨᱮᱦᱚᱸ ᱜᱮ, ᱱᱩᱭ ᱫᱚ ᱡᱮᱛᱮ ᱵᱮᱲᱮ ᱱᱚᱣᱟ ᱢᱟ ᱡᱚᱢ ᱡᱚᱢ ᱛᱮ ᱦᱮᱣᱮᱨ ᱟᱠᱟᱱ ᱞᱮᱠᱟ ᱵᱩᱡᱷᱟᱹᱜ ᱠᱟᱱᱟ, ᱟᱨ ᱯᱨᱚᱵᱞᱮᱢ ᱦᱚᱸ ᱟᱹᱰᱤ ᱜᱟᱱ ᱠᱨᱤᱭᱮᱴ ᱟᱠᱟᱱᱟ᱾ ᱩᱱᱤ ᱡᱮᱛᱮ ᱵᱮᱲᱮ ᱟᱨ ᱢᱤᱫᱴᱟᱝ ᱫᱩᱞᱟᱹᱲ ᱥᱟᱹᱜᱟᱹᱭ ᱨᱮ ᱛᱚᱞᱚᱜ ᱠᱟᱱᱟ, ᱩᱱᱤ ᱚᱸᱰᱮ ᱡᱮᱦᱮᱛᱩ ᱪᱟᱞᱟᱜ ᱠᱟᱱᱟᱭ, ᱱᱚᱣᱟ ᱤᱫᱤ ᱠᱟᱛᱮ ᱪᱷᱟᱹᱲᱩᱭ ᱦᱚᱸᱠᱚ ᱦᱩᱭᱩᱜ ᱠᱟᱱᱟ ᱠᱚ᱾ ᱛᱟᱯᱚᱨᱮ ᱱᱤᱛᱚᱜ ᱦᱩᱭᱱᱟ, ᱪᱮᱫᱟᱜ ᱵᱟᱠᱚ ᱪᱷᱟᱹᱲᱩᱭᱚᱜᱼᱟ? ᱱᱚᱣᱟ ᱢᱟ ᱡᱷᱚᱛᱚ ᱯᱚᱭᱮᱱᱴ ᱱᱚᱢᱵᱚᱨ 1 ᱦᱩᱭᱱᱟ᱾ ᱠᱩᱲᱤ ᱱᱚᱣᱟ ᱠᱷᱟᱹᱛᱤᱨ ᱛᱮ ᱟᱨ ᱱᱚᱣᱟ ᱯᱷᱮᱢᱤᱞᱤ ᱡᱷᱚᱛᱚ ᱦᱚᱲ ᱜᱮ ᱯᱨᱟᱭ ᱯᱮ ᱪᱤᱱᱛᱟᱹ ᱟᱠᱟᱫ, ᱡᱷᱚᱛᱚ ᱦᱚᱲ ᱠᱩᱲᱤ ᱦᱚᱯᱚᱱ ᱜᱮ ᱚᱠᱚᱭ ᱠᱚ ᱪᱷᱟᱹᱲᱩᱭ ᱠᱟᱱᱟ ᱠᱚ, ᱱᱚᱣᱟ ᱠᱚᱜᱮ ᱨᱤᱡᱤᱱ ᱦᱩᱭ ᱟᱠᱟᱱᱟ᱾ ᱡᱷᱚᱛᱚ ᱴᱳᱴᱟᱞ ᱱᱚᱣᱟ ᱜᱮ ᱨᱤᱡᱤᱱ ᱦᱩᱭ ᱟᱠᱟᱱᱟ᱾ ᱟᱨ ᱚᱠᱚᱭ ᱠᱩᱲᱤ ᱠᱚ ᱵᱟᱠᱚ ᱪᱷᱟᱹᱲᱩᱭ ᱠᱟᱱᱟ, ᱩᱱᱠᱩ ᱫᱚ ᱦᱚᱭᱛᱳ ᱠᱚ ᱥᱩᱭᱥᱟᱭᱤᱰ ᱮᱜᱼᱟ ᱟᱨ ᱵᱟᱠᱷᱟᱱ ᱟᱹᱰᱤ ᱠᱚᱥᱴᱚ ᱠᱟᱛᱮ ᱠᱚ ᱛᱟᱦᱮᱱ ᱠᱟᱱᱟ᱾ ᱟᱨ ᱚᱠᱚᱭ ᱡᱩᱫᱤ ᱠᱚ ᱢᱚᱱᱮ ᱜᱚᱴᱟᱞ ᱠᱮᱭᱟ, ᱱᱚᱣᱟ ᱫᱩᱱᱤᱭᱟᱹ ᱱᱚᱝᱠᱟᱱ ᱜᱮᱭᱟ, ᱤᱧ ᱦᱚᱲ ᱫᱩᱱᱤᱭᱟᱹ ᱪᱷᱟᱹᱲᱩ ᱠᱟᱛᱮ ᱠᱚ ᱛᱟᱦᱮᱱ ᱠᱟᱱᱟ, ᱤᱧ ᱦᱚᱸ ᱪᱷᱟᱹᱲᱩ ᱠᱟᱛᱮᱧ ᱛᱟᱦᱮᱱᱟ, ᱱᱚᱣᱟ ᱫᱚ ᱠᱚᱨᱟᱣᱮᱫᱼᱟ ᱠᱚ᱾ ᱟᱨ ᱱᱚᱣᱟ ᱠᱷᱟᱹᱛᱤᱨ ᱛᱮᱜᱮ ᱵᱤᱥᱛᱤ ᱟᱵᱚᱨᱮᱱ ᱥᱟᱱᱛᱟᱲ ᱥᱟᱶᱛᱟ ᱨᱮᱱ ᱵᱟᱹᱦᱩ ᱠᱩᱲᱤ ᱠᱚ ᱟᱨ ᱵᱟᱝ ᱠᱩᱲᱤ ᱜᱤᱫᱽᱨᱟᱹ ᱠᱚ ᱵᱤᱥᱛᱤ ᱠᱚ ᱪᱷᱟᱹᱲᱩᱭᱚᱜ ᱠᱟᱱᱟ ᱠᱚ᱾ ᱵᱟᱠᱚ ᱪᱷᱟᱹᱲᱩᱭᱚᱜᱼᱟ, ᱱᱚᱣᱟ ᱨᱮᱭᱟᱜ ᱩᱯᱟᱹᱭ, ᱡᱩᱫᱤ ᱠᱚᱲᱟ 20 ᱠᱷᱚᱱᱟᱜ 30 ᱵᱷᱤᱛᱤᱨ ᱨᱮ ᱦᱩᱭ ᱠᱚᱜᱼᱟᱭ, ᱠᱩᱲᱤ ᱦᱚᱸ 20 ᱠᱷᱚᱱᱟᱜ 25 ᱵᱷᱤᱛᱤᱨ ᱨᱮ ᱦᱩᱭ ᱠᱚᱜᱼᱟᱭ, ᱚᱸᱰᱮ ᱪᱤᱠᱟᱹᱜ ᱟᱠᱚ, ᱚᱸᱰᱮ ᱫᱚ ᱚᱴᱳᱢᱮᱴᱤᱠ ᱟᱡᱟᱜ ᱵᱚᱭᱚᱥ ᱦᱚᱸ ᱰᱷᱮᱨ ᱠᱚᱜ ᱛᱟᱭᱟ᱾ ᱛᱟᱯᱚᱨᱮ ᱠᱚᱲᱟ ᱟᱭᱳ ᱵᱟᱵᱟ ᱦᱚᱸ ᱩᱱᱠᱤᱱ ᱠᱤᱱ ᱦᱟᱲᱟᱢ ᱵᱩᱰᱷᱤ ᱠᱚᱜᱼᱟ ᱠᱤᱱ᱾ ᱤᱱᱟᱹ ᱯᱚᱨᱮ ᱠᱩᱲᱤᱭᱟᱜ ᱦᱚᱲᱢᱚ ᱦᱚᱸ ᱵᱟᱹᱭ ᱵᱟᱹᱭ ᱛᱮ ᱵᱚᱭᱚᱥ ᱛᱟᱭ ᱟᱨ ᱦᱚᱲᱢᱚ ᱛᱟᱭ ᱟᱹᱫᱷᱩᱲᱤ ᱤᱫᱤᱜᱼᱟ᱾ ᱟᱹᱫᱷᱩᱲᱤ ᱤᱫᱤᱜᱼᱟ ᱪᱤᱠᱟᱹ? ᱚᱸᱰᱮ ᱪᱤᱠᱟᱹᱜᱼᱟ ᱠᱤᱱ, ᱵᱟᱱᱟ ᱦᱚᱲ ᱥᱮᱢ ᱥᱮᱢ ᱠᱤᱱ ᱛᱟᱦᱮᱱᱟ ᱠᱤᱱ᱾ ᱚᱱᱟ ᱥᱟᱞᱟᱜ ᱛᱮ ᱡᱮᱦᱮᱛᱩ ᱵᱟᱯᱞᱟᱜ ᱟᱹᱠᱤᱱ, ᱵᱟᱯᱞᱟ ᱯᱚᱨᱮ ᱢᱤᱫᱴᱟᱝ ᱜᱤᱫᱽᱨᱟᱹ ᱛᱮᱜᱮ ᱩᱱᱤ ᱠᱩᱲᱤᱭᱟᱜ ᱦᱚᱲᱢᱚ ᱴᱟᱜ ᱴᱳᱴᱟᱞᱤ ᱨᱟᱹᱯᱩᱫ ᱩᱛᱟᱹᱨᱚᱜᱼᱟ᱾ ᱨᱟᱹᱯᱩᱫ ᱞᱮᱱᱠᱷᱟᱱ ᱢᱮᱱᱫᱚ ᱟᱡᱟᱜ ᱵᱚᱭᱚᱥ ᱜᱮ ᱛᱟᱭ ᱟᱨ ᱢᱤᱫᱴᱟᱝ ᱡᱟᱶᱟᱭ ᱞᱟᱹᱜᱤᱫ ᱢᱟᱱᱮ ᱪᱮᱦᱨᱟ ᱜᱮ ᱛᱟᱭ ᱵᱟᱭ ᱧᱮᱞᱚᱜᱼᱟ᱾ ᱡᱩᱫᱤ ᱵᱟᱭ ᱧᱮᱞᱚᱜ ᱠᱟᱱᱟ ᱥᱮ, ᱩᱱᱤ ᱫᱚ ᱩᱱᱤ ᱜᱤᱫᱽᱨᱟᱹ ᱢᱟᱭᱟ ᱛᱮ ᱛᱚᱞᱚᱜᱼᱟᱭ ᱡᱮ ᱦᱮᱸ, ᱱᱩᱭ ᱜᱮᱛᱤᱧ ᱜᱤᱫᱽᱨᱟᱹ ᱟᱨ ᱱᱩᱭ ᱜᱮᱛᱤᱧ ᱡᱟᱶᱟᱭ ᱢᱮᱱᱛᱮ ᱩᱱᱤ ᱴᱳᱴᱟᱞᱤ ᱚᱸᱰᱮ ᱜᱮ ᱛᱟᱦᱮᱱᱟᱭ᱾ ᱟᱨ ᱠᱩᱲᱤ ᱚᱲᱟᱜ ᱨᱮ, ᱢᱟᱱᱮ ᱠᱚᱲᱟ ᱚᱲᱟᱜ ᱨᱤᱱᱤᱡ ᱟᱭᱳ ᱵᱟᱵᱟ ᱠᱚ ᱡᱮᱦᱮᱛᱩ ᱠᱤᱱ ᱦᱟᱲᱟᱢ ᱵᱩᱰᱷᱤ ᱠᱚᱜᱼᱟ ᱠᱤᱱ, ᱩᱱᱠᱤᱱ ᱦᱚᱸ ᱛᱟᱭᱚᱢ ᱫᱚ ᱨᱚᱲ ᱨᱮᱱᱟᱜ ᱫᱟᱲᱮ ᱵᱟᱭ ᱛᱟᱦᱮᱱ ᱛᱟᱹᱠᱤᱱᱟ᱾ ᱪᱮᱫᱟᱜ ᱥᱮ ᱩᱱᱠᱤᱱ ᱟᱨ ᱢᱤᱫ ᱦᱚᱲ ᱪᱮᱛᱟᱱ ᱨᱮ ᱞᱟᱡ ᱠᱤᱱ ᱞᱟᱫᱮ ᱦᱩᱭ ᱠᱟᱜᱼᱟ ᱡᱮ ᱟᱹᱠᱤᱱ ᱛᱮ ᱠᱟᱹᱢᱤ ᱠᱟᱛᱮ ᱵᱟᱹᱠᱤᱱ ᱟᱨᱡᱟᱣ ᱫᱟᱲᱮᱭᱟᱜᱼᱟ, ᱟᱹᱠᱤᱱ ᱫᱚ ᱵᱟᱹᱦᱩ ᱟᱨ ᱩᱱᱤ ᱦᱚᱯᱚᱱ ᱛᱮᱜᱮ ᱠᱤᱱ ᱦᱚᱯᱚᱱᱚᱜᱼᱟ ᱢᱮᱱᱛᱮ ᱢᱚᱱᱮ ᱠᱤᱱ ᱜᱚᱴᱟ ᱞᱟᱹᱠᱤᱱ᱾ ᱟᱨ ᱩᱱᱠᱤᱱ ᱮᱢᱟ ᱠᱤᱱ ᱨᱮᱦᱚᱸ ᱠᱩᱥᱤ, ᱵᱟᱝ ᱮᱢᱟ ᱠᱤᱱ ᱨᱮᱦᱚᱸ ᱠᱩᱥᱤ, ᱚᱱᱟᱜᱮ ᱡᱚᱢ ᱠᱟᱛᱮ ᱠᱤᱱ ᱛᱟᱦᱮᱱᱟ ᱠᱤᱱ᱾ ᱢᱮᱱᱫᱚ ᱨᱮᱸᱜᱮᱡ ᱨᱮ ᱠᱤᱱ ᱛᱟᱦᱮᱸ ᱨᱮ ᱠᱩᱥᱤ ᱟᱨ ᱡᱚᱢ ᱠᱟᱛᱮ ᱠᱤᱱ ᱛᱟᱦᱮᱸ ᱨᱮ ᱠᱩᱥᱤ᱾ ᱚᱸᱰᱮ ᱫᱚ ᱟᱹᱠᱤᱱ ᱨᱚᱲ ᱨᱮᱭᱟᱜ ᱫᱟᱲᱮ ᱵᱟᱭ ᱛᱟᱦᱮᱱ ᱛᱟᱹᱠᱤᱱᱟ᱾ ᱡᱩᱫᱤ ᱠᱤᱱ ᱨᱚᱲᱟ ᱠᱤᱱ, ᱟᱹᱠᱤᱱ ᱚᱠᱟ ᱨᱮᱠᱤᱱ ᱧᱟᱢ ᱛᱮᱠᱤᱱ ᱡᱚᱢᱟ ᱠᱤᱱ? ᱟᱨ ᱡᱟᱦᱟᱱᱟᱜ ᱵᱷᱩᱞ ᱵᱚᱠᱚᱨ ᱦᱩᱭᱩᱜ ᱨᱮᱦᱚᱸ ᱜᱮ, ᱢᱟᱱᱮ ᱩᱱᱟᱹᱜ ᱫᱚ ᱵᱟᱹᱠᱤᱱ ᱨᱚᱲᱟ, ᱪᱮᱫᱟᱜ ᱥᱮ ᱟᱨ ᱢᱤᱫ ᱦᱚᱲ ᱪᱮᱛᱟᱱ ᱨᱮ ᱞᱟᱡ ᱠᱤᱱ ᱞᱟᱫᱮ ᱦᱩᱭ ᱟᱠᱟᱫᱼᱟ ᱠᱤᱱ᱾ ᱚᱱᱟ ᱟᱨ ᱡᱤᱵᱚᱱ ᱞᱟᱭᱤᱯᱷ ᱨᱮ ᱢᱮᱱᱫᱚ ᱩᱱᱤ ᱢᱟᱱᱮ 10 ᱵᱚᱨᱥᱚ ᱠᱷᱚᱱᱟᱜ 20 ᱵᱚᱨᱥᱚ ᱵᱷᱤᱛᱤᱨ ᱨᱮ ᱟᱠᱚ, ᱟᱡ ᱩᱱᱤ ᱠᱩᱲᱤ ᱜᱤᱫᱽᱨᱟᱹ ᱡᱟᱦᱟᱸ ᱛᱤᱱᱟᱹᱜ ᱯᱷᱮᱢᱤᱞᱤ ᱫᱩᱱᱤᱭᱟᱹ ᱨᱮ ᱧᱮᱞ ᱟᱠᱟᱫ ᱠᱚᱣᱟᱭ ᱥᱮ, ᱩᱱᱤ ᱦᱚᱸ ᱚᱸᱰᱮ ᱧᱮᱞ ᱠᱚᱣᱟᱭ ᱚᱴᱳᱢᱮᱴᱤᱠ᱾ ᱩᱱᱤ ᱢᱮᱛᱟ ᱡᱮ ᱟᱨ ᱯᱷᱮᱢᱤᱞᱤ ᱠᱚ ᱧᱮᱞ ᱠᱚᱣᱟ, ᱛᱤᱱᱟᱹᱜ ᱠᱚᱥᱴᱚ ᱵᱩᱡᱷᱟᱹᱜᱼᱟ, ᱚᱲᱟᱜ ᱥᱚᱝᱥᱟᱨ ᱚᱠᱟ ᱞᱮᱠᱟᱱᱟ, ᱟᱨ ᱠᱚᱥᱴᱚ ᱧᱮᱞ ᱧᱮᱞ ᱠᱟᱛᱮ ᱜᱮ ᱩᱱᱤ ᱩᱱᱟᱹᱜ ᱮᱡᱽ ᱨᱮ ᱥᱮᱴᱮᱨ ᱟᱠᱟᱱᱟ᱾ ᱚᱱᱟ ᱠᱷᱟᱹᱛᱤᱨ ᱛᱮᱜᱮ ᱩᱱᱤ ᱡᱷᱚᱛᱚ ᱩᱭᱦᱟᱹᱨ ᱵᱚᱫᱚᱞ ᱠᱟᱛᱮ ᱜᱮ ᱡᱟᱶᱟᱭᱚᱜ ᱠᱟᱱᱟᱭ᱾ ᱟᱨ ᱤᱱᱟᱹᱛᱮ ᱦᱚᱲᱢᱚ ᱨᱮᱭᱟᱜ ᱞᱟᱞᱚᱪ, ᱚᱱᱟ ᱦᱚᱸ ᱚᱱᱛᱮ ᱨᱮᱜᱮ ᱢᱮᱴᱟᱣ ᱠᱟᱛᱮ ᱦᱤᱡᱩᱜᱼᱟ᱾ ᱟᱫᱚ ᱩᱱᱤ ᱫᱚ ᱢᱮᱱᱟ, ᱱᱚᱣᱟ ᱫᱩᱱᱤᱭᱟᱹ ᱨᱮᱭᱟᱜ ᱦᱚᱲᱢᱚ ᱨᱮᱭᱟᱜ ᱞᱟᱞᱚᱪ ᱫᱚ ᱱᱤᱠᱟᱹᱱ ᱜᱮᱭᱟ, ᱱᱚᱣᱟ ᱠᱚ ᱡᱷᱚᱛᱚ ᱩᱭᱦᱟᱹᱨ ᱠᱟᱛᱮ ᱦᱤᱡᱩᱜᱼᱟᱭ᱾ ᱤᱱᱟᱹ ᱠᱷᱟᱱ ᱫᱚ ᱟᱵᱚ ᱪᱷᱟᱹᱲᱩᱭ ᱦᱚᱸᱠᱚ ᱠᱚᱢᱚᱜᱼᱟ ᱠᱚ᱾ ᱠᱤᱱᱛᱩ ᱱᱤᱭᱟᱹ ᱡᱤᱱᱤᱥ ᱠᱚᱜᱮ ᱵᱟᱠᱚ ᱩᱭᱦᱟᱹᱨᱮᱫ ᱠᱷᱟᱹᱛᱤᱨ ᱛᱮ ᱟᱵᱚᱨᱮᱱ ᱠᱩᱲᱤ ᱜᱤᱫᱽᱨᱟᱹ ᱠᱚ ᱡᱷᱚᱛᱚ ᱦᱚᱲ ᱜᱮᱠᱚ ᱢᱮᱱᱟ ᱠᱚ, ᱟᱭᱳ ᱵᱟᱵᱟ ᱠᱚ ᱢᱮᱱᱟ, ᱠᱚᱲᱟ ᱜᱤᱫᱽᱨᱟᱹᱧ ᱡᱟᱱᱟᱢ ᱟᱠᱟᱫᱮᱭᱟ, ᱞᱚᱜᱚᱱᱤᱧ ᱵᱟᱯᱞᱟ ᱠᱟᱭ ᱠᱷᱟᱱ ᱜᱤᱫᱽᱨᱟᱹ ᱠᱚᱧ ᱦᱚᱵᱚᱨ ᱵᱟᱲᱟ ᱠᱚᱣᱟ, ᱟᱨ ᱠᱩᱲᱤ ᱨᱤᱱ ᱮᱸᱜᱟᱛ ᱟᱯᱟᱛ ᱦᱚᱸᱠᱚ ᱢᱮᱱᱟ ᱠᱚ, ᱱᱩᱭ ᱠᱩᱲᱤ ᱜᱤᱫᱽᱨᱟᱹ ᱦᱟᱨᱟ ᱡᱩᱣᱟᱹᱱ ᱮᱱᱟᱭ, ᱚᱠᱚᱭ ᱠᱚᱴᱷᱮᱱ ᱚᱠᱟ ᱞᱮᱠᱟᱜᱼᱟᱭ, ᱠᱤ ᱚᱠᱚᱭ ᱠᱚ ᱪᱷᱟᱹᱛᱤᱠ ᱠᱚᱨᱮ ᱠᱚ ᱡᱟᱶᱟᱭᱚᱜᱼᱟ ᱠᱚ, ᱵᱟᱥ ᱯᱮᱲᱟ ᱠᱚ ᱵᱚᱞᱚ ᱟᱠᱟᱱᱟ ᱠᱚ, ᱡᱟᱶᱟᱭ ᱠᱟᱭ ᱠᱷᱟᱱ ᱜᱮ ᱠᱟᱹᱢᱤ ᱪᱟᱵᱟᱭᱟ᱾ ᱠᱤᱱᱛᱩ ᱡᱟᱶᱟᱭ ᱠᱟᱫᱮᱭᱟ ᱠᱚ, ᱟᱡᱟᱜ ᱡᱤᱵᱚᱱ ᱞᱟᱭᱤᱯᱷ ᱫᱚ ᱱᱚᱝᱠᱟ ᱵᱚᱨᱵᱟᱫ ᱞᱟᱹᱜᱤᱫ ᱛᱮᱠᱚ ᱵᱷᱮᱡᱟ ᱠᱟᱫᱮᱭᱟ ᱠᱚ᱾ ᱦᱳᱭᱛᱳ ᱩᱱᱤ ᱠᱚᱥᱴᱚᱜᱼᱟ, ᱟᱨ ᱵᱟᱝᱠᱷᱟᱱ ᱪᱷᱟᱹᱰᱩ ᱠᱟᱛᱮ ᱥᱮ ᱤᱱᱟᱹ ᱯᱨᱚᱵᱞᱮᱢ᱾ ᱟᱠᱚ ᱚᱠᱟ ᱵᱚᱛᱚᱨ ᱛᱮ ᱦᱟᱸᱜ ᱠᱚ ᱡᱟᱶᱟᱭ ᱟᱠᱟᱫᱮ ᱫᱚ, ᱚᱱᱟ ᱵᱚᱛᱚᱨ ᱜᱮ ᱨᱩᱣᱟᱹᱲ ᱦᱮᱡ, ᱢᱟᱱᱮ ᱚᱱᱟ ᱜᱮ ᱨᱤᱴᱟᱨᱱ ᱦᱤᱡᱩᱜ ᱠᱟᱱᱟ᱾ ᱟᱠᱚ ᱡᱮᱠᱚ ᱢᱮᱱᱟ ᱰᱚᱢᱚᱜᱼᱟ ᱰᱟᱹᱝᱨᱤ ᱮᱢᱟᱱᱚᱜᱼᱟᱭ, ᱚᱱᱟ ᱠᱷᱟᱹᱛᱤᱨ ᱛᱮᱵᱚᱱ ᱡᱟᱶᱟᱭ ᱠᱮᱫ ᱠᱷᱟᱱ ᱠᱟᱹᱢᱤ ᱪᱟᱵᱟᱭᱮᱱᱟ᱾ ᱢᱮᱱᱠᱷᱟᱱ ᱚᱱᱟ ᱥᱤᱪᱩᱭᱮᱥᱚᱱ ᱜᱮ ᱥᱮᱠᱮᱱᱰ ᱛᱮ ᱨᱩᱣᱟᱹᱲ ᱦᱤᱡᱩᱜ ᱠᱟᱱᱟ, ᱤᱱᱟᱹᱜᱮ ᱨᱚᱲ ᱟᱠᱚ, ᱟᱸᱡᱚᱢ ᱟᱠᱚ᱾ ᱟᱨ ᱡᱩᱫᱤ ᱤᱱᱟᱹ ᱡᱤᱱᱤᱥᱴᱟ ᱜᱮ ᱦᱩᱱᱟᱹᱝ ᱡᱩᱫᱤ ᱱᱚᱰᱮ ᱠᱚ ᱜᱚᱴᱟᱞ ᱠᱟᱛᱮ ᱠᱚ, ᱢᱟᱱᱮ ᱮᱡᱽ ᱦᱩᱭ ᱠᱟᱛᱮ ᱡᱩᱫᱤ ᱠᱚ ᱡᱟᱶᱟᱭ ᱠᱮᱭᱟ ᱥᱮ, ᱱᱚᱣᱟ ᱯᱨᱚᱵᱞᱮᱢ ᱟᱠᱚ ᱦᱚᱸ ᱵᱟᱠᱚ ᱧᱮᱞ ᱠᱮᱭᱟ᱾ ᱛᱟᱯᱚᱨᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱵᱤᱥᱛᱤ ᱠᱟᱭᱛᱮ ᱱᱚᱣᱟ ᱵᱷᱤᱰᱤᱭᱳ ᱛᱮ ᱞᱟᱹᱭ ᱟᱠᱚᱣᱟᱹᱧ ᱡᱮ ᱟᱯᱮ ᱡᱮᱦᱮᱛᱩ ᱯᱮ ᱡᱟᱶᱟᱭᱚᱜᱼᱟ, ᱟᱯᱮᱭᱟᱜ ᱮᱡᱽ ᱦᱚᱸ ᱦᱩᱭᱩᱜ ᱫᱚᱨᱠᱟᱨ ᱠᱟᱱᱟ, ᱚᱱᱟ ᱥᱟᱞᱟᱜ ᱛᱮ ᱟᱯᱮᱭᱟᱜ ᱤᱱᱠᱚᱢ, ᱟᱯᱮᱭᱟᱜ ᱫᱩᱠ ᱠᱚᱥᱴᱚ, ᱚᱸᱰᱮ ᱛᱟᱦᱮᱸ ᱫᱟᱲᱮᱭᱟᱜ ᱟᱹᱧ, ᱵᱟᱹᱧ ᱛᱟᱦᱮᱸ ᱫᱟᱲᱮᱭᱟᱜ ᱟᱹᱧ, ᱱᱚᱣᱟ ᱠᱚ ᱡᱤᱱᱤᱥ ᱡᱷᱚᱛᱚ ᱥᱟᱵ ᱠᱟᱛᱮ ᱪᱟᱞᱟᱜ ᱯᱮ᱾ ᱟᱨ ᱠᱚᱲᱟ ᱜᱤᱫᱽᱨᱟᱹ ᱦᱚᱸ ᱟᱢ ᱡᱮᱦᱮᱛᱩ ᱢᱤᱫ ᱦᱚᱲᱮᱢ ᱵᱟᱯᱞᱟᱜ ᱠᱟᱱᱟ, ᱢᱟᱱ ᱫᱚ ᱟᱢ ᱦᱚᱸ ᱩᱭᱦᱟᱹᱨ ᱢᱮ ᱡᱮ ᱟᱢᱨᱮᱱ ᱟᱭᱳ ᱵᱟᱵᱟ ᱦᱚᱸᱠᱤᱱ ᱦᱟᱲᱟᱢ ᱵᱩᱲᱦᱤ ᱠᱚᱣᱟᱜ ᱱᱤᱡᱮ ᱠᱟᱴᱟ ᱛᱮ ᱱᱤᱡᱮ ᱛᱤᱸᱜᱩ ᱠᱮᱴᱮᱡ ᱢᱟᱱᱮ ᱫᱚ ᱤᱱᱠᱚᱢ ᱦᱩᱭᱩᱜ ᱫᱚᱨᱠᱟᱨ ᱠᱟᱱᱟ, ᱚᱱᱟ ᱥᱟᱞᱟᱜ ᱛᱮ ᱚᱲᱟᱜ ᱠᱚᱦᱚᱸ ᱵᱮᱥ ᱦᱩᱭᱩᱜ ᱫᱚᱨᱠᱟᱨ ᱠᱟᱱᱟ, ᱚᱲᱟᱜ ᱫᱩᱣᱟᱹᱨ ᱠᱚᱦᱚᱸ ᱠᱮᱴᱮᱡ ᱢᱮᱴᱮᱡ ᱮᱢ ᱵᱮᱱᱟᱣ ᱠᱟᱜ ᱫᱚᱨᱠᱟᱨ, ᱮᱸᱰᱮᱱᱟᱝ ᱜᱮ ᱵᱟᱯᱞᱟᱜ ᱢᱮ᱾ ᱪᱮᱫᱟᱜ ᱥᱮ ᱟᱢ ᱡᱩᱫᱤ ᱠᱚᱢ ᱮᱡᱽ ᱨᱮᱢ ᱵᱟᱯᱞᱟᱜᱼᱟ, ᱮᱱᱠᱷᱟᱱ ᱟᱭᱳ ᱵᱟᱵᱟ ᱛᱤᱱᱟᱹᱜ ᱮ ᱚᱲᱟᱜ ᱟᱠᱟᱜᱼᱟ, ᱨᱮᱸᱜᱮᱡ ᱛᱮ ᱛᱮᱛᱟᱝ ᱛᱮ ᱡᱟᱦᱟᱸ ᱛᱤᱱᱟᱹᱜ ᱜᱮ ᱚᱲᱟᱜ ᱟᱠᱟᱜᱼᱟᱭ, ᱢᱟᱱᱮ ᱟᱹᱰᱤᱜᱟᱱ ᱯᱷᱮᱢᱤᱞᱤ ᱜᱤᱧ ᱧᱮᱞ ᱟᱠᱟᱫᱼᱟ ᱱᱚᱝᱠᱟ, ᱡᱮ ᱩᱱᱠᱩ ᱠᱚᱢ ᱮᱡᱽ ᱨᱮ ᱡᱮᱛᱮ ᱵᱮᱲᱮ ᱠᱚ ᱵᱟᱯᱞᱟᱜᱼᱟ ᱥᱮ, ᱢᱟᱱᱮ ᱟᱭᱳ ᱵᱟᱵᱟ ᱛᱤᱱᱟᱹᱜ ᱥᱚᱠᱷᱤᱢᱚᱛᱟ, ᱤᱱᱠᱩ ᱵᱟᱨᱭᱟ ᱯᱮᱭᱟ ᱜᱟᱱ ᱠᱤᱱ ᱨᱩᱢ ᱠᱟᱜᱼᱟ ᱠᱤᱱ, ᱢᱤᱫᱴᱤᱡ ᱫᱟᱠᱟ ᱩᱛᱩ ᱛᱮᱜᱮ ᱛᱟᱦᱮᱸ ᱠᱚᱜᱼᱟ ᱟᱨ ᱢᱤᱫᱴᱤᱡ ᱫᱟᱠᱟ ᱜᱤᱛᱤᱡ ᱵᱟᱲᱟᱜ ᱟᱠᱚ ᱟᱨ ᱢᱤᱫᱴᱟᱝ ᱫᱚ ᱫᱟᱠᱟ ᱢᱟᱱᱮ ᱦᱩᱲᱩ ᱠᱚᱠᱚ ᱫᱚᱦᱚ ᱵᱟᱲᱟ ᱞᱮᱠᱟᱱᱟᱜ ᱠᱚ᱾ ᱚᱸᱰᱮ ᱪᱤᱠᱟᱹᱜ ᱟᱠᱚ, ᱩᱱᱠᱩ ᱚᱴᱳᱢᱮᱴᱤᱠ ᱚᱸᱰᱮ ᱢᱟᱱᱮ ᱟᱭᱳ ᱛᱟᱹᱠᱤᱱ ᱢᱤᱫᱴᱟᱝ ᱨᱩᱢ ᱨᱮᱠᱤᱱ ᱛᱟᱦᱮᱸ ᱠᱚᱜᱼᱟ, ᱟᱢ ᱟᱨ ᱱᱚᱰᱮ ᱢᱟᱱᱮ ᱠᱷᱟᱹᱞᱤ ᱥᱤᱢᱟᱹ ᱜᱮ ᱠᱟᱹᱴᱤᱡ ᱛᱟᱞᱟᱝ ᱰᱤᱯᱷᱟᱨᱮᱱᱴ ᱛᱟᱦᱮᱸ ᱠᱚᱜᱼᱟ, ᱵᱟᱥ, ᱪᱮᱫ ᱦᱚᱸ ᱚᱸᱰᱮ ᱫᱚ ᱵᱟᱝ᱾ ᱟᱢ ᱜᱮ ᱪᱤᱱᱛᱟᱹᱭ ᱢᱮ, ᱢᱤᱫᱴᱤᱡ ᱠᱚᱲᱟ ᱦᱚᱯᱚᱱ ᱡᱟᱱᱟᱢ ᱠᱟᱛᱮ ᱚᱸᱰᱮ ᱮᱸᱰᱮ ᱜᱮ ᱟᱭᱳ ᱵᱟᱵᱟ ᱠᱤᱱ ᱜᱤᱛᱤᱡ ᱠᱚᱜᱼᱟ, ᱮᱸᱰᱮ ᱜᱮ ᱟᱭᱳ ᱵᱟᱵᱟ ᱠᱤᱱ ᱜᱤᱛᱤᱡ ᱠᱚᱜᱼᱟ, ᱵᱟᱹᱦᱩ ᱟᱹᱜᱩ ᱠᱟᱛᱮ ᱚᱠᱟ ᱞᱮᱠᱟ ᱥᱤᱪᱩᱭᱮᱥᱚᱱ ᱛᱟᱦᱮᱸ ᱠᱚᱜᱼᱟ? ᱱᱚᱣᱟ ᱫᱚ ᱵᱚᱦᱚᱜ ᱨᱮ ᱠᱟᱹᱴᱤᱡ ᱫᱤᱢᱟᱜᱽ ᱛᱮ ᱩᱭᱦᱟᱹᱨ ᱯᱮ᱾